No, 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 no. ᱵᱟᱯᱟᱨᱮ, ᱵᱟᱯᱟᱨᱮ᱾ ᱯᱮᱲᱟ ᱵᱩᱰᱷᱤ, ᱟᱹᱰᱤ ᱟᱹᱰᱤ ᱥᱟᱨᱦᱟᱣ, ᱯᱮᱲᱟ ᱵᱩᱰᱷᱤ, ᱟᱹᱰᱤ ᱟᱹᱰᱤ ᱥᱟᱨᱦᱟᱣ᱾ ᱥᱟᱨᱦᱟᱣ ᱫᱚ ᱪᱮᱫ ᱠᱷᱟᱹᱛᱤᱨ ᱵᱤᱱ ᱮᱢᱟᱞᱤᱧ ᱠᱟᱱᱟ? ᱯᱮᱲᱟ ᱵᱩᱰᱷᱤ, ᱥᱟᱨᱦᱟᱣ ᱫᱚ ᱱᱚᱣᱟ ᱠᱷᱟᱹᱛᱤᱨ, ᱤᱧᱟᱹᱜ ᱡᱤᱣᱤ ᱛᱮᱦᱮᱧ ᱟᱹᱵᱤᱱ ᱠᱷᱟᱹᱛᱤᱨ ᱵᱟᱧᱪᱟᱣ ᱮᱱᱟ᱾ ᱱᱚᱜᱼᱚᱭ ᱜᱮ ᱯᱚᱞᱚ ᱠᱷᱚᱱᱤᱧ ᱧᱩᱨᱩᱜ ᱠᱟᱱ ᱛᱟᱦᱮᱸᱫ, ᱦᱮᱸ᱾ ᱵᱷᱟᱹᱜᱤ ᱤᱧᱟᱹᱜ ᱡᱟᱸᱜᱟ ᱨᱮᱵᱤᱱ ᱜᱚᱦᱚᱲ ᱫᱟᱨᱟᱢ ᱠᱤᱫᱤᱧ ᱠᱷᱟᱹᱛᱤᱨ ᱛᱮᱦᱮᱧ ᱱᱚᱰᱮᱧ ᱛᱤᱸᱜᱩ ᱫᱟᱲᱮ ᱟᱠᱟᱣᱟ, ᱵᱟᱠᱷᱟᱡ ᱫᱚᱧ ᱜᱚᱡ ᱠᱚᱜᱼᱟ᱾ ᱚ, ᱟᱨ ᱪᱮᱫ ᱦᱚᱨᱚᱵᱚᱨᱚ ᱫᱚ ᱚᱱᱠᱟ ᱫᱚᱵᱤᱱ ᱫᱟᱹᱲ ᱠᱟᱜᱼᱟ? ᱦᱚᱨᱚᱵᱚᱨᱚ ᱫᱚ ᱢᱤᱫᱴᱟᱝ ᱠᱩᱢᱵᱽᱲᱩ ᱠᱟᱜᱼᱟ ᱥᱮ? ᱵᱟᱝᱟ, ᱠᱩᱢᱵᱽᱲᱩ ᱫᱚ ᱵᱟᱝᱟ, ᱱᱚᱝᱠᱟ ᱜᱮ ᱜᱟᱛᱮ ᱜᱟᱛᱮ ᱵᱷᱤᱛᱨᱤ ᱨᱮ, ᱵᱩᱡᱷᱟᱹᱣ᱾ ᱦᱮᱸ᱾ ᱡᱚᱴᱟᱣ ᱵᱷᱤᱛᱨᱤ ᱨᱮ ᱠᱟᱹᱴᱤᱡ ᱞᱮ ᱠᱷᱟᱹᱯᱟᱹᱨᱤ ᱧᱚᱜ ᱮᱱᱛᱮᱧ ᱫᱟᱹᱲ ᱞᱮᱜᱼᱟ, ᱵᱩᱡᱷᱟᱹᱣ᱾ ᱚ᱾ ᱟᱫᱚ ᱚᱱᱮ ᱡᱮᱧ ᱛᱟᱹᱠᱤᱡ ᱮᱱᱟ, ᱦᱮᱸ᱾ ᱱᱚᱰᱮ ᱱᱮ ᱨᱮᱜᱮᱧ ᱵᱷᱤᱸᱫᱟᱹᱲ ᱠᱚᱜᱼᱟ, ᱵᱷᱟᱹᱜᱤ ᱵᱤᱱ ᱵᱟᱧᱪᱟᱣ ᱠᱤᱫᱤᱧ ᱛᱤᱧ ᱵᱟᱧᱪᱟᱣ ᱮᱱᱟ ᱥᱮ᱾ ᱟᱹᱰᱤ ᱟᱹᱰᱤ ᱥᱟᱨᱦᱟᱣ ᱚᱱᱟ ᱠᱷᱟᱹᱛᱤᱨ, ᱟᱹᱰᱤ ᱟᱹᱰᱤ ᱥᱟᱨᱦᱟᱣ᱾ ᱥᱟᱨᱦᱟᱣ ᱠᱟᱛᱮ ᱟᱞᱚᱵᱤᱱ ᱞᱟᱹᱭᱟ ᱦᱮᱞᱟ᱾ ᱵᱟᱹᱞᱤᱧ ᱞᱟᱹᱭᱟ᱾ ᱟᱹᱞᱤᱧᱟᱜ ᱠᱚᱨᱛᱚᱵᱽᱵᱚ ᱛᱟᱦᱮᱸ ᱠᱟᱱᱟ᱾ ᱦᱚᱸ, ᱟᱹᱵᱤᱱᱟᱜ ᱚᱱᱟ ᱢᱤᱫᱴᱟᱝ ᱠᱚᱨᱛᱚᱵᱽᱵᱚ ᱛᱟᱹᱵᱤᱱ ᱵᱟᱝ? ᱟᱪᱪᱷᱟ, ᱴᱷᱤᱠ ᱜᱮᱭᱟ ᱛᱚᱵᱮ᱾ ᱦᱳᱭ, ᱱᱟᱯᱟᱭ ᱠᱟᱛᱷᱟ᱾ ᱛᱚᱵᱮ ᱴᱷᱤᱠ ᱜᱮᱭᱟ, ᱟᱹᱞᱤᱧ ᱫᱚᱞᱤᱧ ᱪᱟᱞᱟᱜ ᱠᱟᱱᱟ᱾ ᱩᱴᱷᱟᱹᱜ ᱟᱹᱵᱤᱱ? ᱦᱳᱭ᱾ ᱦᱟᱯᱮ, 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 ᱯᱮᱲᱟ ᱵᱩᱰᱷᱤ, ᱦᱟᱯᱮ, ᱪᱟᱞᱟᱣ ᱠᱷᱟᱱ ᱵᱤᱱ ᱥᱮᱱᱚᱜᱼᱟ᱾ ᱯᱮᱲᱟ ᱵᱩᱰᱷᱤ, ᱟᱫᱚ ᱯᱩᱭᱞᱩ ᱧᱮᱯᱮᱞ ᱨᱮᱜᱮ ᱤᱧᱟᱹᱜ ᱱᱚᱣᱟ ᱢᱚᱱᱮ ᱢᱟ ᱯᱩᱨᱟᱹ ᱛᱟᱣᱟᱜ ᱛᱟᱨᱠᱚᱭᱮᱱᱟ᱾ ᱛᱟᱣᱟᱜ ᱮᱱᱟ? ᱢᱮᱱᱫᱚ ᱱᱚᱰᱮ ᱢᱚᱱᱮ ᱵᱷᱤᱛᱤᱨ ᱨᱮ ᱛᱟᱣᱟᱜ ᱮᱱᱟ, ᱵᱩᱡᱷᱟᱹᱣ᱾ ᱟᱹᱵᱤᱱᱟᱜ ᱚᱱᱟ ᱟᱹᱞᱤᱧ ᱫᱚᱞᱤᱧ ᱵᱟᱲᱟᱭᱟ ᱚᱛ ᱠᱚᱨᱮ ᱛᱟᱣᱟᱜ ᱮᱱᱟ᱾ ᱵᱟᱝᱟ, ᱚᱱᱟ ᱢᱮᱫ ᱢᱮᱫ ᱠᱚᱯᱤᱭᱚᱜ ᱛᱮᱜᱮ ᱟᱹᱞᱤᱧ ᱯᱩᱨᱟᱹ ᱮᱴᱟᱜ ᱜᱮᱞᱤᱧ ᱵᱩᱡᱷᱟᱹᱣ ᱠᱮᱜᱼᱟ᱾ ᱢᱮᱫ ᱢᱮᱫ, ᱟᱹᱞᱤᱧ ᱢᱟ ᱪᱚᱥᱢᱟ ᱵᱟᱹᱞᱤᱧ ᱛᱩᱫ ᱟᱠᱟᱫ, ᱢᱮᱫ ᱢᱮᱫ ᱫᱚ ᱪᱤᱠᱟᱹ ᱞᱟᱝ ᱠᱚᱯᱤᱭᱚᱜᱼᱟ? ᱚᱱᱟ ᱪᱚᱥᱢᱟ ᱪᱮᱛᱟᱱ ᱠᱷᱚᱡ ᱜᱮ ᱵᱩᱡᱷᱟᱹᱣ᱾ ᱟᱪᱪᱷᱟ, ᱯᱮᱲᱟ ᱵᱩᱰᱷᱤ, ᱧᱩᱛᱩᱢ ᱛᱟᱹᱵᱤᱱ ᱫᱚ ᱪᱮᱫ? ᱧᱩᱛᱩᱢ? ᱦᱳᱭ, ᱦᱳᱭ᱾ ᱟᱹᱞᱤᱧᱟᱜ ᱧᱩᱛᱩᱢ ᱫᱚ ᱥᱩᱨᱩᱡᱽᱢᱩᱱᱤ᱾ ᱚ, ᱥᱩᱨᱩᱡᱽᱢᱩᱱᱤ? ᱦᱳᱭ᱾ ᱟᱹᱰᱤ ᱱᱟᱯᱟᱭ ᱧᱩᱛᱩᱢ, ᱟᱹᱰᱤ ᱵᱮᱥ ᱧᱩᱛᱩᱢ, ᱟᱹᱰᱤ ᱪᱚᱨᱚᱠ ᱧᱩᱛᱩᱢ᱾ ᱵᱟᱯᱟᱨᱮ ᱧᱩᱛᱩᱢ, ᱟᱹᱰᱤ ᱪᱚᱨᱚᱠ ᱧᱩᱛᱩᱢ, ᱟᱹᱰᱤ ᱵᱮᱥ᱾ ᱟᱪᱪᱷᱟ᱾ ᱟᱹᱞᱤᱧ ᱢᱟ ᱧᱩᱛᱩᱢ ᱵᱤᱱ ᱠᱩᱞᱤ ᱠᱮᱫ ᱞᱤᱧᱟ, ᱟᱹᱵᱤᱱᱟᱜ ᱧᱩᱛᱩᱢ ᱫᱚ ᱪᱮᱫ? ᱪᱷᱟᱲᱟ᱾ ᱞᱟᱹᱭ ᱵᱤᱱ ᱥᱮ᱾ ᱚᱱᱟ ᱠᱟᱛᱷᱟ ᱫᱚ ᱯᱮᱲᱟ ᱵᱩᱰᱷᱤ ᱵᱟᱝ ᱨᱚᱯᱚᱲ ᱞᱮᱠᱷᱟᱱ ᱱᱟᱯᱟᱭ᱾ ᱧᱮᱞ ᱵᱤᱱ, ᱟᱹᱞᱤᱧ ᱫᱚᱵᱤᱱ ᱠᱩᱞᱤ ᱠᱮᱫ ᱞᱤᱧᱟ, ᱟᱹᱞᱤᱧ ᱵᱮᱥ ᱜᱮᱞᱤᱧ ᱞᱟᱹᱭᱟᱫ ᱵᱤᱱᱟ᱾ ᱦᱮᱸ᱾ ᱟᱨ ᱟᱹᱵᱤᱱ ᱵᱮᱫᱚᱞ ᱠᱷᱟᱱ ᱫᱚ ᱟᱹᱞᱤᱧ ᱵᱟᱹᱵᱤᱱ ᱞᱟᱹᱭ ᱟᱹᱞᱤᱧ ᱟᱹᱞᱤᱧᱟᱜ ᱧᱩᱛᱩᱢ ᱫᱚ ᱟᱹᱰᱤ ᱵᱟᱡᱮ ᱧᱩᱛᱩᱢ, ᱢᱟᱱᱮ ᱢᱤᱫᱴᱟᱝ ᱪᱮᱫ ᱞᱤᱧ ᱞᱟᱹᱭᱟ, ᱱᱩᱠᱩ ᱡᱚᱱᱛᱩᱣᱟᱜ ᱧᱩᱛᱩᱢ ᱠᱟᱱᱟ᱾ ᱡᱚᱱᱛᱩᱣᱟᱜ? ᱦᱳᱭ᱾ ᱞᱟᱹᱭ ᱵᱤᱱ ᱥᱮ, ᱟᱹᱞᱤᱧ ᱫᱚ ᱟᱸᱡᱚᱢ ᱥᱟᱱᱟᱭᱮᱫ ᱞᱤᱧᱟ᱾ ᱨᱩᱸᱰᱟᱹ, ᱨᱩᱸᱰᱟᱹ ᱦᱟᱸᱥᱫᱟ᱾ ᱨᱩᱸᱰᱟᱹ? ᱦᱳᱭ᱾ ᱱᱚᱣᱟ ᱢᱟ ᱟᱹᱰᱤ ᱱᱟᱯᱟᱭ ᱧᱩᱛᱩᱢ ᱠᱟᱱᱟ᱾ ᱟᱹᱰᱤ ᱱᱟᱯᱟᱭ ᱧᱩᱛᱩᱢ? ᱦᱳᱭ᱾ ᱥᱟᱹᱨᱤ ᱵᱤᱱ ᱞᱟᱹᱭᱮᱫᱼᱟ? ᱦᱚᱸ, ᱟᱹᱰᱤ ᱡᱳᱨ ᱞᱤᱧ ᱠᱩᱥᱤᱭᱟᱜ ᱠᱟᱱᱟ ᱟᱹᱞᱤᱧ ᱫᱚ᱾ ᱮ ᱯᱮᱲᱟ ᱫᱟᱫᱟ, ᱪᱮᱫᱟᱜ ᱵᱤᱱ ᱨᱟᱜᱮᱜᱼᱟ? ᱛᱮᱦᱮᱧ ᱫᱷᱟᱹᱵᱤᱡ ᱦᱮᱸ᱾ ᱵᱮᱠᱮᱞ ᱵᱮᱠᱮᱞ ᱠᱷᱚᱡ ᱱᱩᱱ ᱢᱟᱨᱟᱝ ᱞᱤᱧ ᱦᱟᱨᱟᱭᱮᱱᱟ᱾ ᱨᱩᱸᱰᱟᱹ ᱧᱩᱛᱩᱢ ᱱᱟᱯᱟᱭ ᱧᱩᱛᱩᱢ ᱢᱮᱱᱛᱮ ᱚᱠᱚᱭ ᱦᱚᱸ ᱵᱟᱠᱚ ᱞᱟᱹᱭ ᱠᱟᱜᱼᱟ᱾ ᱢᱮᱱᱠᱷᱟᱱ ᱯᱷᱟᱥᱴ ᱴᱟᱭᱤᱢ, ᱢᱟᱱᱮ ᱯᱩᱭᱞᱩ ᱫᱷᱟᱣ ᱟᱹᱵᱤᱱ ᱵᱤᱱ ᱞᱟᱹᱭ ᱠᱮᱜᱼᱟ ᱡᱮ ᱨᱩᱸᱰᱟᱹ ᱧᱩᱛᱩᱢ ᱦᱚᱸ ᱱᱟᱯᱟᱭ ᱧᱩᱛᱩᱢ ᱠᱟᱱᱟ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱚᱣᱟ ᱫᱚ ᱨᱟᱹᱥᱠᱟᱹ ᱛᱮᱜᱮ ᱢᱮᱫ ᱫᱟᱜ ᱡᱚᱨᱚᱭᱮᱱ ᱛᱟᱹᱞᱤᱧᱟ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱚᱱᱟ ᱵᱟᱠᱷᱨᱟ ᱛᱮ ᱟᱨᱦᱚᱸ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱟ ᱥᱟᱨᱦᱟᱣ ᱫᱚ ᱟᱹᱵᱤᱱ ᱴᱷᱮᱱ ᱜᱮ ᱫᱚᱦᱚ ᱠᱟᱜ ᱵᱤᱱ᱾ ᱚᱱᱠᱟ ᱡᱩᱫᱤ ᱥᱟᱨᱦᱟᱣ ᱵᱤᱱ ᱞᱟᱹᱭᱮᱜᱼᱟ, ᱦᱮᱸ᱾ ᱛᱚᱵᱮ ᱫᱚ ᱫᱟᱨᱟᱭ ᱠᱟᱱ ᱥᱳᱢᱵᱟᱨ ᱦᱤᱞᱳᱜ ᱟᱞᱮ ᱴᱚᱞᱟ ᱨᱮ ᱵᱟᱯᱞᱟ ᱦᱩᱭᱩᱜ ᱠᱟᱱᱟ, ᱚᱸᱰᱮ ᱪᱟᱞᱟᱜ ᱱᱚᱜᱼᱚᱭ, ᱱᱚᱜᱼᱚᱭ ᱜᱟᱯᱟ ᱢᱮᱭᱟᱝ ᱮᱸᱫᱽᱨᱟᱭ᱾ ᱦᱳᱭ᱾ ᱟᱯᱮ ᱴᱚᱞᱟ ᱨᱮ? ᱦᱳᱭ᱾ ᱚᱠᱟ ᱴᱚᱞᱟ ᱟᱯᱮ ᱫᱚ? ᱠᱷᱩᱱᱴᱩᱰᱤᱦᱤ ᱥᱮᱫ? ᱦᱳᱭ, ᱦᱳᱭ, ᱚᱱᱟ ᱠᱷᱩᱱᱴᱩᱰᱤᱦᱤ, ᱴᱷᱤᱠ ᱵᱤᱱ ᱞᱟᱹᱭ ᱠᱟᱜᱼᱟ᱾ ᱠᱷᱩᱱᱴᱩᱰᱤᱦᱤ ᱜᱮ? ᱠᱷᱩᱱᱴᱩᱰᱤᱦᱤ ᱩᱛᱟᱹᱨ ᱜᱮ᱾ ᱚ, ᱤᱧ ᱞᱟᱹᱭᱮᱫ ᱟᱹᱧ ᱟᱫᱚ ᱱᱚᱛᱮ ᱵᱤᱱ ᱥᱟᱢᱟᱝ ᱠᱟᱜᱼᱟ ᱯᱟᱞᱮ, ᱠᱷᱩᱱᱴᱩᱰᱤᱦᱤ ᱥᱮᱫ, ᱠᱷᱩᱱᱴᱩᱰᱤᱦᱤ ᱩᱛᱟᱹᱨ ᱜᱮ᱾ ᱦᱳᱭ, ᱠᱷᱩᱱᱴᱩᱰᱤᱦᱤ ᱩᱛᱟᱹᱨ ᱜᱮ᱾ ᱛᱚᱵᱮ ᱞᱤᱧ ᱥᱮᱴᱮᱨᱚᱜᱼᱟ᱾ ᱟᱫᱚ ᱥᱮᱴᱮᱨ ᱢᱟᱞᱤᱧ ᱥᱮᱴᱮᱨᱚᱜᱼᱟ, ᱟᱨᱦᱚᱸ ᱠᱟᱹᱴᱤᱡ ᱮᱴᱟᱜ ᱯᱨᱚᱵᱞᱮᱢ᱾ ᱪᱮᱫ ᱯᱨᱚᱵᱞᱮᱢ? ᱟᱫᱚ ᱟᱯᱮ ᱢᱟ ᱩᱱ ᱪᱚᱨᱚᱠ ᱠᱩᱲᱤ ᱪᱚᱥᱢᱟ ᱠᱚᱯᱮ ᱦᱚᱨᱚᱜ ᱠᱟᱜᱼᱟ, ᱟᱫᱚ ᱟᱞᱮ ᱞᱮᱠᱟᱱ ᱠᱚ ᱥᱟᱞᱟᱜ ᱫᱚ ᱮᱱᱮᱡ ᱫᱚᱯᱮ ᱥᱟᱵᱚᱜᱼᱟ? ᱪᱮᱫᱟᱜ ᱵᱟᱞᱮ ᱥᱟᱵᱚᱜᱼᱟ? ᱦᱮᱸ? ᱥᱟᱵᱚᱜ ᱜᱮᱭᱟ᱾ ᱱᱮᱛᱟᱨ ᱵᱟᱯᱮ ᱥᱟᱵᱚᱜ ᱜᱮᱪᱚ? ᱥᱟᱵᱚᱜ ᱟᱯᱮ? ᱵᱟᱝᱟ, ᱥᱟᱵᱚᱜ ᱜᱮᱭᱟᱞᱮ᱾ ᱥᱟᱵᱚᱜ ᱟᱯᱮ ᱥᱮ? ᱦᱳᱭ, ᱟᱯᱮ ᱯᱮ ᱪᱟᱞᱟᱜᱼᱟ ᱥᱮ? ᱴᱷᱤᱠ ᱜᱮᱭᱟ, ᱛᱚᱵᱮ ᱠᱟᱢᱥᱟᱣ ᱟᱛᱮᱫ ᱞᱤᱧ ᱥᱮᱴᱮᱨᱚᱜᱼᱟ, ᱥᱚᱦᱚᱨ ᱟᱛᱮᱫ ᱞᱤᱧ ᱥᱮᱴᱮᱨᱚᱜᱼᱟ, ᱚᱴᱟᱝ ᱟᱛᱮᱫ ᱞᱤᱧ ᱥᱮᱴᱮᱨᱚᱜᱼᱟ᱾ ᱵᱟᱝᱟ, ᱵᱟᱝᱟ᱾ ᱟᱫᱚ? ᱟᱞᱚᱵᱤᱱ ᱚᱴᱟᱝᱚᱜᱼᱟ, ᱯᱷᱟᱹᱱᱴᱤᱞ ᱤᱫᱤᱜ ᱟᱵᱤᱱ᱾ ᱟᱞᱚᱵᱤᱱ ᱥᱚᱦᱚᱨᱚᱜᱼᱟ, ᱵᱟᱠᱷᱟᱱ ᱢᱩ ᱠᱚ ᱵᱮᱱᱰ ᱪᱟᱵᱟᱜ ᱛᱟᱵᱤᱱᱟ ᱥᱚᱦᱚᱨ ᱥᱚᱦᱚᱨ ᱛᱮ᱾ ᱢᱟᱱᱮ ᱞᱟᱹᱭ ᱠᱮᱜᱼᱟ ᱞᱤᱧ ᱥᱚᱦᱚᱨ ᱟᱛᱮᱫ ᱞᱤᱧ ᱥᱮᱴᱮᱨᱚᱜᱼᱟ, ᱢᱟᱱᱮ ᱟᱹᱵᱤᱱ ᱫᱚᱵᱤᱱ ᱵᱩᱡᱷᱟᱹᱣ ᱠᱮᱜᱼᱟ, ᱢᱟᱱᱮ ᱥᱚᱦᱚᱨ ᱤᱫᱤᱜ ᱟᱹᱞᱤᱧ᱾ ᱦᱳᱭ᱾ ᱵᱟᱝᱟ, ᱵᱟᱝᱟ, ᱡᱮ ᱵᱤᱧ ᱞᱮᱠᱟ ᱥᱚᱦᱚᱨ᱾ ᱦᱳᱭ, ᱦᱳᱭ᱾ ᱵᱟᱝᱟ, ᱚᱱᱠᱟ ᱥᱚᱦᱚᱨ ᱫᱚ ᱵᱟᱝ, ᱞᱟᱹᱭ ᱠᱮᱜᱼᱟ ᱞᱤᱧ ᱥᱚᱦᱚᱨ᱾ ᱠᱟᱢᱥᱟᱣ ᱥᱮᱴᱮᱨ ᱢᱮᱱ ᱫᱚ ᱱᱚᱝᱠᱟ ᱜᱮᱞᱤᱧ ᱪᱟᱞᱟᱜᱼᱟ, ᱢᱟᱱᱮ ᱞᱟᱹᱭ ᱠᱮᱜᱼᱟ ᱞᱤᱧ, ᱵᱩᱡᱷᱟᱹᱣ ᱥᱮ᱾ ᱟᱪᱪᱷᱟ᱾ ᱦᱳᱭ, ᱴᱷᱤᱠ ᱜᱮᱭᱟ ᱛᱚᱵᱮ, ᱦᱮᱸ᱾ ᱦᱮᱸ᱾ ᱦᱳᱭ, ᱫᱩ ᱢᱟᱲᱟᱝ ᱵᱤᱱ, ᱤᱧ ᱦᱚᱸ ᱩᱱᱠᱤᱱ ᱠᱚᱲᱟ ᱟᱨᱦᱚᱸ ᱠᱤᱱ ᱧᱟᱢᱤᱧ ᱠᱷᱟᱱ ᱟᱨᱦᱚᱸ ᱠᱤᱱ ᱠᱩᱫᱟᱹᱭᱤᱧᱟ ᱦᱟᱸᱜ᱾ ᱟᱪᱪᱷᱟ, ᱴᱷᱤᱠ ᱜᱮᱭᱟ᱾ ᱡᱟᱦᱟᱸ ᱥᱮᱱ ᱨᱮᱜᱮᱧ ᱩᱠᱩ ᱦᱩᱭᱟᱹᱧᱟ᱾ ᱦᱚᱸ, ᱦᱚᱸ᱾ ᱢᱟ ᱛᱚᱵᱮ, ᱦᱮᱸ? ᱵᱟᱭ ᱵᱟᱭ᱾ ᱵᱟᱭ ᱵᱟᱭ ᱵᱟᱭ᱾ ᱪᱮᱫ ᱚᱱᱠᱟ ᱫᱚᱢ ᱞᱟᱡᱟᱜ ᱠᱟᱱᱟ ᱨᱩᱸᱰᱟᱹ? ᱮ ᱥᱩᱨᱩᱡᱽᱢᱩᱱᱤ, ᱫᱚᱢᱮ ᱡᱳᱨ ᱞᱟᱡᱟᱣ ᱤᱧ ᱵᱩᱡᱷᱟᱹᱣᱮᱫᱼᱟ ᱛᱮᱦᱮᱧ ᱫᱚ᱾ ᱥᱟᱹᱨᱤ ᱥᱮ? ᱤᱧ ᱵᱟᱹᱧ ᱵᱷᱟᱹᱵᱤ ᱞᱮᱫᱼᱟ ᱟᱢ ᱦᱚᱸ ᱧᱮᱯᱮᱞᱚᱜ ᱮᱢ ᱦᱤᱡᱩᱜᱼᱟ ᱢᱮᱱᱛᱮ, ᱵᱩᱡᱷᱟᱹᱣ ᱪᱮ? ᱮᱱᱮ ᱦᱤᱞᱳᱜ ᱵᱟᱯᱞᱟ ᱨᱮ, ᱮᱱ ᱦᱤᱞᱳᱜ ᱤᱧ ᱢᱮᱛᱟᱜ ᱢᱮᱭᱟ, ᱠᱷᱟᱹᱞᱤ ᱨᱮᱦᱚᱸᱧ ᱢᱮᱱ ᱵᱤᱰᱟᱹᱣ ᱟᱢ ᱠᱟᱱ ᱛᱟᱦᱮᱸᱫᱼᱟ, ᱧᱮᱯᱮᱞᱚᱜ ᱦᱤᱡᱩᱜ ᱢᱮᱥᱮ, ᱠᱷᱟᱹᱞᱤ ᱨᱮᱦᱚᱸ, ᱵᱩᱡᱷᱟᱹᱣ᱾ ᱟᱢ ᱡᱮ ᱥᱟᱹᱨᱤ ᱥᱟᱹᱨᱤᱢ ᱦᱤᱡᱩᱜᱼᱟ, ᱟᱯᱮ ᱞᱮᱠᱟᱱ ᱱᱩᱱ ᱪᱚᱨᱚᱠ ᱠᱩᱲᱤ ᱦᱚᱸ ᱡᱮ ᱥᱟᱹᱨᱤ ᱥᱟᱹᱨᱤ ᱯᱮ ᱦᱤᱡᱩᱜᱼᱟ ᱧᱮᱯᱮᱞᱚᱜ, ᱟᱞᱮ ᱞᱮᱠᱟᱱ ᱢᱟᱱᱮ ᱨᱩᱸᱰᱟᱹ ᱧᱩᱛᱩᱢᱟᱱ ᱠᱚᱲᱟ ᱥᱟᱞᱟᱜ, ᱢᱟᱱᱮ ᱤᱧ ᱱᱚᱣᱟ ᱠᱩᱠᱢᱩ ᱞᱮᱠᱟᱧ ᱵᱩᱡᱷᱟᱹᱣᱮᱫᱼᱟ᱾ ᱟᱯᱮ ᱫᱚ ᱵᱟᱯᱮ ᱠᱚᱢ ᱫᱟ, ᱟᱯᱮ ᱦᱚᱸᱯᱮ ᱦᱮᱱᱰᱥᱟᱢ ᱜᱮ ᱫᱚᱯᱮ᱾ ᱦᱳᱭ ᱡᱮ, ᱟᱫᱚ ᱟᱢᱟᱜ ᱧᱩᱛᱩᱢ ᱥᱩᱨᱩᱡᱽᱢᱩᱱᱤ, ᱛᱤᱱ ᱪᱚᱨᱚᱠ ᱧᱩᱛᱩᱢ ᱥᱩᱨᱩᱡᱽᱢᱩᱱᱤ᱾ ᱤᱧ ᱢᱟᱠᱚ ᱧᱩᱛᱩᱢ ᱜᱤᱰᱤ ᱠᱟᱹᱫᱤᱧᱟ ᱨᱩᱸᱰᱟᱹ᱾ ᱵᱤᱨ ᱨᱮ ᱩᱱᱠᱩ ᱠᱚ ᱛᱟᱦᱮᱱ ᱫᱚ, ᱩᱱᱠᱩ ᱨᱩᱸᱰᱟᱹ, ᱵᱟᱲᱜᱮ ᱠᱚᱨᱮ ᱩᱱᱠᱩ ᱥᱤᱢ ᱡᱚᱢ ᱵᱟᱞᱟ᱾ ᱤᱧ ᱫᱚᱧ ᱡᱚᱢ ᱟᱠᱟᱫ ᱠᱚᱜᱮᱭᱟ ᱨᱩᱸᱰᱟᱹ ᱠᱚᱦᱚᱸ᱾ ᱨᱩᱸᱰᱟᱹᱢ ᱡᱚᱢ ᱟᱠᱟᱫ ᱠᱚᱣᱟ? ᱮ ᱵᱟᱯᱨᱮ, ᱟᱹᱰᱤ ᱵᱟᱡᱮ ᱧᱩᱛᱩᱢ ᱛᱤᱧ᱾ ᱚᱱᱟ ᱧᱩᱛᱩᱢ ᱛᱟᱦᱮᱸ ᱛᱩᱞᱩᱡ ᱡᱚᱠᱷᱚᱱ ᱤᱧᱟᱹᱜ ᱠᱟᱛᱷᱟ ᱛᱮ ᱟᱢᱮᱢ ᱥᱮᱴᱮᱨᱮᱱᱟ ᱱᱚᱰᱮ ᱧᱮᱯᱮᱞᱚᱜ, ᱚᱠᱟ ᱞᱮᱠᱟᱧ ᱵᱩᱡᱷᱟᱹᱣᱮᱫᱼᱟ ᱚᱱᱟ ᱫᱚ ᱤᱧ ᱜᱤᱧ ᱵᱩᱡᱷᱟᱹᱣᱮᱫᱼᱟ, ᱟᱢ ᱫᱚ ᱵᱟᱢ ᱵᱩᱡᱷᱟᱹᱣ ᱫᱟ᱾ ᱥᱟᱹᱨᱤ ᱥᱮ? ᱦᱳᱭ, ᱟᱹᱰᱤ ᱨᱟᱹᱥᱠᱟᱹ ᱛᱮᱦᱮᱧ ᱫᱚᱧ ᱵᱩᱡᱷᱟᱹᱣᱮᱫᱼᱟ᱾ ᱥᱩᱨᱩᱡᱽᱢᱩᱱᱤ, ᱟᱫᱚ ᱥᱩᱨᱩᱡᱽᱢᱩᱱᱤ, ᱢᱚᱱᱮ ᱢᱚᱱᱮ ᱛᱮᱢᱟᱢ ᱴᱷᱤᱠᱟᱹ ᱩᱛᱟᱹᱨ ᱠᱮᱫ ᱜᱮᱭᱟ ᱟᱹᱰᱤ ᱡᱳᱨᱤᱧ ᱥᱤᱵᱤᱞᱟᱢ ᱠᱟᱱᱟ᱾ ᱦᱳᱭ᱾ ᱤᱧ ᱦᱚᱸᱧ ᱴᱷᱤᱠᱟᱹ ᱠᱮᱜᱼᱟ ᱟᱢ ᱦᱚᱸᱢ ᱠᱩᱥᱤᱭᱟᱹᱧ ᱠᱟᱱᱟ, ᱵᱟᱠᱷᱟᱡ ᱧᱮᱯᱮᱞᱚᱜ ᱵᱟᱢ ᱦᱮᱡ ᱠᱚᱜᱼᱟ᱾ ᱦᱳᱭ, ᱟᱹᱰᱤ ᱡᱳᱨᱤᱧ ᱠᱩᱥᱤᱭᱟᱢ ᱠᱟᱱᱟ᱾ ᱟᱫᱚ ᱥᱩᱨᱩᱡᱽᱢᱩᱱᱤ, ᱦᱮᱸ, ᱯᱩᱭᱞᱩ ᱞᱟᱝ ᱧᱮᱯᱮᱞ ᱞᱮᱱ ᱫᱚ ᱦᱟᱱᱮ ᱠᱟᱴᱟᱨᱮᱢ ᱜᱚᱦᱚᱲ ᱫᱟᱨᱟᱢ ᱞᱤᱧ ᱫᱚ, ᱩᱭᱦᱟᱹᱨᱮᱜ ᱟᱢ? ᱦᱚᱸ, ᱯᱚᱞᱚ ᱴᱷᱮᱱ, ᱯᱚᱞᱚ ᱴᱷᱮᱱ᱾ ᱯᱚᱞᱚ ᱴᱷᱮᱱ, ᱵᱟᱠᱷᱟᱡ ᱢᱟᱧ ᱜᱩᱲᱫᱟᱹᱣ ᱧᱩᱨ ᱠᱚᱜᱼᱟ ᱞᱟᱛᱟᱨ᱾ ᱦᱮᱸ? ᱵᱷᱟᱹᱜᱤᱧ ᱵᱟᱧᱪᱟᱣ ᱠᱮᱫ ᱵᱷᱟᱹᱜᱤᱢ ᱵᱟᱧᱪᱟᱣ ᱠᱤᱧᱟ᱾ ᱤᱱ ᱦᱤᱞᱳᱜ ᱦᱚᱸ ᱪᱚᱥᱢᱟᱢ ᱦᱚᱨᱚᱜ ᱞᱮᱜᱼᱟ᱾ ᱦᱮᱸ? ᱦᱳᱭ᱾ ᱟᱨ ᱟᱠᱷᱲᱟ ᱦᱤᱞᱳᱜ ᱦᱚᱸ ᱪᱚᱥᱢᱟᱢ ᱦᱚᱨᱚᱜ ᱞᱮᱜᱼᱟ᱾ ᱦᱳᱭ᱾ ᱦᱮᱸ? ᱦᱳᱭ᱾ ᱢᱮᱱᱠᱷᱟᱱ ᱛᱮᱦᱮᱧ ᱦᱚᱸ ᱪᱚᱥᱢᱟᱢ ᱦᱚᱨᱚᱜ ᱠᱟᱜᱼᱟ᱾ ᱦᱳᱭ, ᱤᱧ ᱫᱚ ᱫᱤᱱ ᱜᱮ ᱪᱚᱥᱢᱟᱧ ᱦᱚᱨᱚᱜᱟ᱾ ᱛᱮᱦᱮᱧ ᱫᱚ ᱵᱟᱠᱷᱟᱡ ᱛᱩᱫ ᱧᱚᱜ ᱢᱮ ᱥᱮ, ᱠᱟᱹᱴᱤᱡ ᱢᱮᱫ ᱢᱮᱫ ᱞᱟᱝ ᱧᱮᱯᱮᱞ ᱧᱚᱜᱚᱜᱼᱟ᱾ ᱤᱧ ᱢᱟᱧ ᱵᱷᱟᱹᱵᱤᱭᱮᱜᱼᱟ, ᱤᱧ ᱪᱤᱞᱤ ᱪᱚᱝ ᱮ ᱠᱚᱭᱚᱜ ᱠᱟᱹᱫᱤᱧᱟ, ᱚᱱᱟ ᱪᱮ ᱠᱟᱰᱟ ᱢᱮᱫ ᱞᱮᱠᱟᱧ ᱧᱮᱞᱮᱜᱼᱟ᱾ ᱤᱧᱟᱹᱜ ᱞᱟᱹᱭ ᱫᱚ ᱦᱩᱭᱩᱜ ᱠᱟᱱᱟ, ᱤᱧᱟᱹᱜ ᱢᱮᱫ ᱟᱢᱟᱜ ᱢᱮᱫ ᱠᱟᱹᱴᱤᱡ ᱠᱤᱱ ᱫᱩᱞᱟᱹᱲ ᱧᱚᱜᱟ᱾ ᱟᱞᱟᱝ ᱵᱷᱤᱛᱤᱨ ᱨᱮᱢᱟ ᱫᱩᱞᱟᱹᱲ ᱛᱚᱯᱚᱞ ᱤᱫᱤᱭᱮᱱᱟ, ᱟᱫᱚ ᱢᱮᱫ ᱢᱮᱫ ᱦᱚᱸ ᱫᱩᱞᱟᱹᱲ ᱧᱚᱜᱚᱜᱼᱟ, ᱵᱩᱡᱷᱟᱹᱣ᱾ ᱢᱟᱥᱮ ᱥᱩᱨᱩᱡᱽᱢᱩᱱᱤ, ᱱᱟᱥᱮᱱᱟᱜ ᱞᱟᱡᱟᱣ ᱜᱤᱧ ᱠᱟᱹᱴᱤᱡ ᱢᱮᱫ ᱠᱚ ᱧᱮᱞ ᱥᱟᱱᱟᱧ ᱠᱟᱱᱟ᱾ ᱤᱧ ᱫᱚ ᱞᱟᱡᱟᱣ ᱜᱤᱧ ᱟᱞᱚᱢ ᱞᱟᱡᱟᱜᱼᱟ, ᱟᱞᱚᱢ ᱞᱟᱡᱟᱜᱼᱟ᱾ ᱢᱟ, ᱢᱟ᱾ ᱡᱚᱠᱷᱚᱱ ᱩᱱᱟᱹᱜ ᱤᱭᱟᱹ ᱠᱟᱛᱮᱢ ᱞᱟᱹᱭᱮᱜᱼᱟ, ᱦᱳᱭ, ᱛᱚᱵᱮ ᱦᱳᱭ᱾ ᱫᱚᱧ ᱨᱟᱲᱟᱭ ᱛᱤᱧᱟᱹ, ᱨᱟᱲᱟᱭ ᱛᱤᱧᱟᱹ᱾ ᱦᱚᱸ, ᱦᱚᱸ, ᱢᱟ᱾ No, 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 no. ᱪᱮᱫ ᱮᱢ ᱩᱭᱦᱟᱹᱨᱮᱫ ᱛᱮ? ᱵᱟᱝᱟ, ᱩᱭᱦᱟᱹᱨ ᱫᱚ ᱪᱮᱫ ᱦᱚᱸ ᱵᱟᱝᱟ, ᱥᱩᱨᱩᱡᱽᱢᱩᱱᱤ, ᱟᱢ ᱪᱚᱥᱢᱟ ᱦᱚᱨᱚᱜ ᱢᱮ, ᱪᱚᱥᱢᱟ ᱦᱚᱨᱚᱜ ᱢᱮ ᱢᱟᱲᱟᱝ᱾ ᱪᱮᱫᱟᱜ? ᱵᱚᱛᱚᱨ ᱜᱤᱧ ᱵᱩᱡᱷᱟᱹᱣᱮᱫ᱾ ᱵᱟᱝᱟ, ᱵᱟᱝᱟ, ᱟᱢ ᱪᱚᱥᱢᱟ, ᱵᱟᱝᱟ, ᱢᱮᱫ, ᱢᱮᱫ ᱵᱟᱞᱟᱝ ᱠᱚᱯᱤᱭᱚᱜᱚᱜᱼᱟ᱾ ᱵᱟᱞᱟᱝ ᱠᱚᱯᱤᱭᱚᱜᱚᱜᱼᱟ, ᱦᱟᱯᱮ ᱪᱚᱥᱢᱟ ᱞᱟᱜᱟᱣ ᱢᱮ᱾ ᱢᱮᱫ, ᱢᱮᱫ ᱵᱟᱞᱟᱝ ᱠᱚᱯᱤᱭᱚᱜᱚᱜᱼᱟ᱾ ᱫᱩᱞᱟᱹᱲ ᱫᱚ ᱵᱟᱝ ᱥᱟᱨᱥᱟᱜ ᱥᱮ ᱢᱮᱫ, ᱢᱮᱫ? ᱦᱳᱭ, ᱦᱳᱭ, ᱥᱟᱨᱥᱟᱜ᱾ ᱢᱮᱫ, ᱢᱮᱫ ᱫᱚ ᱵᱟᱞᱟᱝ ᱠᱚᱯᱤᱭᱚᱜᱚᱜᱼᱟ, ᱦᱟᱯᱮ᱾ ᱠᱟᱹᱴᱤᱡ ᱥᱟᱦᱮᱫ ᱦᱚᱪᱚᱣᱟᱹᱧ ᱢᱮ᱾ ᱛᱷᱟᱨ ᱛᱷᱟᱨᱟᱣ ᱪᱟᱵᱟᱭᱮᱱᱟᱹᱧ ᱵᱚᱛᱚᱨ ᱛᱮ᱾ ᱪᱤᱞᱤ ᱠᱚ? ᱵᱷᱩᱛ ᱠᱚ? ᱵᱟᱝᱟ, ᱵᱟᱝᱟ, ᱵᱷᱩᱛ ᱠᱚᱫᱚ ᱵᱟᱝᱟ᱾ ᱢᱟᱱᱮ ᱪᱮᱫ ᱤᱧ ᱞᱟᱹᱭᱟ, ᱧᱮᱞ ᱛᱮᱢᱟ ᱵᱚᱸᱜᱟ ᱠᱩᱲᱤ ᱞᱮᱠᱟᱢ ᱧᱮᱞᱚᱜ ᱠᱟᱱᱟ᱾ ᱦᱳᱭ, ᱤᱧ ᱫᱚ ᱵᱚᱸᱜᱟ ᱠᱩᱲᱤ ᱞᱮᱠᱟ ᱜᱤᱧ ᱧᱮᱞᱚᱜᱼᱟ᱾ ᱢᱮᱱᱠᱷᱟᱱ ᱢᱮᱫ ᱫᱚ ᱪᱮᱫᱟᱜ ᱢᱤᱫ ᱫᱷᱟᱨᱮ ᱜᱮ ᱛᱟᱢᱟ? ᱢᱮᱫ? ᱦᱳᱭ᱾ ᱤᱧ ᱢᱟ ᱜᱤᱫᱽᱨᱟᱹ ᱠᱷᱚᱱ ᱜᱮ ᱢᱤᱫ ᱫᱷᱟᱨᱮ ᱛᱤᱧᱟ᱾ ᱜᱤᱫᱽᱨᱟᱹ ᱠᱷᱚᱱ ᱜᱮ? ᱦᱳᱭ᱾ ᱢᱤᱫ ᱫᱷᱟᱨᱮ ᱛᱟᱢᱟ? ᱦᱳᱭ᱾ ᱟᱫᱚ ᱱᱚᱜᱼᱚ ᱱᱚᱝᱠᱟ ᱪᱚᱥᱢᱟ ᱠᱟᱛᱮᱫ ᱢᱟ ᱦᱟᱸᱜ ᱫᱟᱬᱟᱱ ᱢᱟ ᱵᱟᱝ ᱜᱟᱱᱚᱜᱼᱟ ᱥᱟᱨᱟ ᱜᱷᱟᱹᱲᱤ ᱢᱟ᱾ ᱨᱟᱪᱟ ᱡᱚᱜ ᱡᱚᱠᱷᱚᱱ ᱦᱚᱸᱢ ᱪᱚᱥᱢᱟᱜ ᱛᱮ ᱦᱟᱸᱜ ᱵᱟᱝᱟ, ᱫᱟᱠᱟ ᱡᱚᱢ ᱛᱩᱞᱩᱡ ᱮᱢ ᱪᱚᱥᱢᱟᱜ ᱛᱮ ᱵᱟᱝᱟ, ᱴᱷᱤᱠᱟᱹ ᱢᱮᱭᱟ ᱠᱚᱢ ᱴᱤᱨᱤ ᱜᱮᱭᱟ, ᱵᱩᱡᱷᱟᱹᱣ ᱥᱮ? ᱦᱮᱸ᱾ ᱟᱫᱚ ᱱᱚᱜᱼᱚ ᱱᱚᱝᱠᱟ ᱡᱩᱫᱤ ᱦᱟᱸᱜ ᱤᱧᱮᱢ ᱠᱚᱭᱚᱜ ᱤᱧᱟ, ᱤᱧ ᱦᱚᱧ ᱵᱷᱟᱹᱵᱤᱭᱟ ᱮᱴᱟᱜ ᱥᱮᱱᱮᱢ ᱠᱚᱭᱚᱜ ᱠᱟᱜᱼᱟ ᱪᱮᱫ ᱪᱚᱝ᱾ ᱚ ᱦᱚᱸ᱾ ᱦᱟᱯᱮ, ᱢᱤᱫᱴᱟᱝ ᱞᱟᱝ ᱠᱟᱹᱢᱤᱭᱟ, ᱦᱮᱸ? ᱪᱮᱫ? ᱟᱢ ᱢᱤᱫ ᱰᱚᱸᱰᱮᱠ ᱛᱤᱸᱜᱩᱱ ᱢᱮ ᱱᱚᱰᱮ, ᱦᱮᱸ? ᱦᱮᱸ᱾ ᱥᱟᱸᱜᱮ ᱥᱟᱸᱜᱮᱧ ᱦᱤᱡᱩᱜ ᱠᱟᱱᱟ, ᱦᱳᱭ᱾ ᱚᱠᱟᱛᱮᱢ ᱪᱟᱞᱟᱜ ᱛᱮ? ᱱᱚᱰᱮ ᱠᱷᱚᱡ ᱥᱟᱸᱜᱮ ᱥᱟᱸᱜᱮᱧ ᱤᱧ ᱫᱚ ᱟᱞᱚᱢ ᱵᱟᱹᱜᱤ ᱦᱚᱴᱚ ᱦᱟᱯᱮ, ᱱᱟᱥᱮᱱᱟᱜ, ᱦᱳᱭ, ᱱᱟᱥᱮᱱᱟᱜ, ᱦᱮᱸ? ᱦᱳᱭ᱾ ᱥᱟᱸᱜᱮ ᱥᱟᱸᱜᱮᱧ ᱪᱟᱞᱟᱜ ᱠᱟᱱᱟ᱾ ᱥᱟᱸᱜᱮ ᱥᱟᱸᱜᱮᱧ ᱦᱤᱡᱩᱜᱼᱟ, ᱦᱮᱸ? ᱨᱩᱣᱟᱹᱲ ᱦᱤᱡᱩᱜᱼᱟ, ᱦᱳᱭ᱾ ᱦᱳᱭ ᱛᱚᱵᱮ᱾ ᱮᱱᱟ ᱱᱩᱭ ᱦᱚᱸᱭ ᱫᱟᱹᱲ ᱠᱮᱜᱼᱟ᱾ ᱱᱩᱭ ᱦᱚᱸᱭ ᱫᱟᱹᱲ ᱠᱮᱜᱼᱟ᱾ ᱪᱮᱫ ᱮᱢ ᱪᱤᱠᱟᱹᱭᱟ ᱢᱟᱥᱮ? ᱚᱱᱟ ᱢᱮᱫ ᱧᱮᱞ ᱠᱷᱟᱹᱛᱤᱨ ᱜᱮ ᱡᱷᱚᱛᱚ ᱠᱚᱲᱟ ᱜᱮᱠᱚ ᱫᱟᱹᱲ ᱵᱟᱹᱜᱤ ᱦᱚᱴᱚᱣᱟᱹᱧ ᱠᱟᱱᱟ᱾ ᱦᱟᱯᱮ, ᱛᱮᱦᱮᱧ ᱠᱷᱚᱱ ᱫᱚ ᱢᱤᱫᱴᱤᱡ ᱤᱧ ᱠᱟᱹᱢᱤᱭᱟ᱾ ᱡᱟᱦᱟᱸᱭ ᱠᱚᱲᱟ ᱜᱮ ᱢᱤᱛᱟᱹᱧᱟᱭ ᱫᱩᱞᱟᱹᱲᱤᱧ ᱠᱟᱱᱟᱭ ᱥᱮ, ᱚᱱᱟ ᱪᱚᱥᱢᱟ ᱜᱮ ᱦᱚᱨᱚᱜ ᱠᱟᱛᱮᱧ ᱛᱟᱦᱮᱸ ᱠᱚᱜᱼᱟ᱾ ᱟᱨ ᱛᱤᱥ ᱦᱚᱸ ᱵᱟᱹᱧ ᱛᱩᱫ ᱵᱟᱲᱟᱭ ᱛᱤᱧᱟ᱾ ᱦᱟᱯᱮᱧ ᱪᱟᱞᱟᱣ ᱞᱮᱱ ᱜᱮ᱾